ᱡᱚᱦᱟᱨ ᱜᱮ ᱥᱟᱱᱟᱢ ᱠᱚ᱾ ᱱᱚᱜᱼᱚᱭ ᱡᱮ ᱥᱟᱺᱜᱤᱧ ᱠᱷᱚᱱ ᱠᱚ ᱦᱮᱡ ᱟᱠᱟᱱ ᱛᱟᱵᱚᱱᱟ, ᱪᱮᱫ ᱠᱚᱞᱮᱡᱽ ᱨᱮᱱ ᱠᱟᱱᱟ ᱠᱚ? ᱥᱟᱫᱷᱩ ᱨᱟᱢᱪᱟᱸᱫᱽ ᱢᱩᱨᱢᱩ ᱤᱭᱩᱱᱤᱵᱷᱟᱨᱥᱤᱴᱤ᱾ ᱤᱭᱩᱱᱤᱵᱷᱟᱨᱥᱤᱴᱤ᱾ ᱤᱭᱩᱱᱤᱵᱷᱟᱨᱥᱤᱴᱤ ᱨᱮᱱ ᱠᱚ ᱦᱮᱡ ᱟᱠᱟᱱᱟ ᱱᱩᱠᱩ ᱠᱚᱞᱮᱡᱽ ᱥᱴᱩᱰᱮᱱᱴ᱾ ᱟᱫᱚ ᱟᱹᱰᱤ ᱨᱟᱹᱥᱠᱟᱹ ᱨᱮᱱᱟᱜ ᱠᱟᱛᱷᱟ, ᱟᱹᱰᱤ ᱠᱩᱥᱤ ᱨᱮᱱᱟᱜ ᱠᱟᱛᱷᱟ᱾ ᱱᱩᱠᱩ ᱱᱚᱣᱟ ᱵᱟᱰᱟᱭ ᱥᱟᱱᱟᱭᱮᱫ ᱠᱚᱣᱟ ᱡᱮ ᱱᱩᱭ ᱫᱷᱚᱨᱚᱢ ᱜᱩᱨᱩ ᱨᱟᱢᱫᱟᱥ ᱴᱩᱰᱩᱣᱟᱜ ᱚᱲᱟᱜ ᱪᱮᱫ ᱞᱮᱠᱟ, ᱵᱟᱹᱠᱷᱩᱞ ᱪᱮᱫ ᱞᱮᱠᱟ, ᱟᱨ ᱚᱠᱟᱨᱮ ᱟᱡ ᱮ ᱚᱞ ᱞᱟᱜᱼᱟᱭ ᱠᱷᱮᱨᱣᱟᱞ ᱵᱚᱝᱥᱚ ᱫᱷᱚᱨᱚᱢ ᱯᱩᱛᱷᱤ᱾ ᱵᱚᱝᱥᱚ ᱫᱷᱚᱨᱚᱢ ᱯᱩᱛᱷᱤ᱾ ᱛᱚ ᱚᱱᱟ ᱟᱠᱚ ᱨᱤᱥᱟᱨᱪ ᱞᱟᱜᱟᱫ ᱠᱚ ᱦᱮᱡ ᱟᱠᱟᱱᱟ᱾ ᱟᱹᱰᱤ ᱠᱩᱥᱤ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱟᱹᱞᱤᱧ ᱫᱚ ᱱᱩᱭ ᱢᱟᱹᱡᱷᱤ ᱨᱟᱢᱫᱟᱥ ᱴᱩᱰᱩ ᱵᱟᱹᱠᱷᱩᱞ ᱨᱤᱱᱤᱡ ᱜᱮ ᱟᱹᱞᱤᱧ ᱦᱚᱸ ᱱᱚᱣᱟ ᱚᱲᱟᱜ ᱨᱮᱱ ᱵᱟᱹᱦᱩ ᱠᱟᱱᱟᱞᱤᱧ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱤᱢᱚᱛᱤ ᱴᱩᱰᱩ᱾ ᱛᱚ ᱥᱤᱢᱚᱛᱤ ᱴᱩᱰᱩ ᱛᱤᱠᱤᱱ ᱠᱤᱱ ᱞᱟᱹᱭ ᱠᱮᱜᱼᱟ ᱡᱮ ᱟᱹᱰᱤ ᱨᱟᱹᱥᱠᱟᱹ ᱞᱤᱧ ᱵᱩᱡᱷᱟᱹᱣᱮᱜᱼᱟ ᱡᱮ ᱩᱱᱟᱹᱜ ᱥᱟᱺᱜᱤᱧ ᱠᱷᱚᱱᱟᱜ ᱠᱚ ᱦᱮᱡ ᱟᱠᱟᱱᱟ ᱟᱨ ᱛᱮᱦᱮᱧ ᱱᱚᱰᱮ ᱩᱱᱤ ᱠᱚ ᱩᱭᱦᱟᱹᱨᱮ ᱠᱟᱱᱟ᱾ ᱥᱚᱨᱠᱟᱨ ᱴᱷᱮᱱ ᱪᱮᱫ ᱟᱥ ᱵᱤᱱ ᱵᱩᱡᱷᱟᱹᱣᱟ ᱦᱤᱡᱩᱜ ᱠᱟᱱ ᱫᱤᱱ ᱨᱮ ᱱᱚᱰᱮ ᱡᱮᱢᱚᱱ ᱜᱚᱲᱚ ᱧᱟᱢᱚᱜ ᱢᱟ? ᱟᱹᱞᱤᱧ ᱱᱚᱣᱟ ᱞᱤᱧ ᱟᱥᱚᱜᱼᱟ ᱥᱚᱨᱠᱟᱨ ᱯᱟᱥᱴᱟ ᱥᱮᱫ ᱠᱷᱚᱱᱟᱜ ᱡᱮ ᱱᱩᱭ ᱦᱟᱲᱟᱢᱟᱜ ᱠᱟᱹᱴᱤᱡ ᱚᱲᱟᱜ ᱡᱮ ᱠᱟᱹᱴᱤᱡ ᱵᱷᱟᱹᱜᱤ ᱧᱚᱜ ᱛᱮᱭᱟᱨᱚᱜ ᱢᱟ᱾ ᱟᱨᱚ ᱱᱩᱭᱟᱜ ᱟᱹᱛᱩ ᱦᱚᱸ ᱱᱟᱦᱟᱜ ᱱᱚᱜᱼᱚᱭ ᱯᱮ ᱧᱮᱞᱮᱫ ᱜᱮᱭᱟ, ᱟᱹᱛᱩ ᱫᱤᱥᱚᱢ ᱟᱞᱮᱭᱟᱜ ᱫᱚ ᱜᱚᱴᱟ ᱟᱹᱛᱩ ᱢᱟᱱᱮ ᱠᱩᱞᱦᱤ ᱠᱚ ᱨᱳᱰ ᱠᱮᱜᱼᱟ, ᱟᱞᱮᱭᱟᱜ ᱫᱚ ᱵᱟᱠᱚ ᱨᱳᱰ ᱟᱠᱟᱜᱼᱟ᱾ ᱱᱚᱣᱟ ᱞᱤᱧ ᱟᱥᱟᱜᱼᱟ ᱡᱮ ᱵᱤᱥᱮᱥ ᱠᱟᱨ ᱛᱮᱫᱚ ᱟᱞᱮ ᱫᱚ ᱠᱩᱞᱦᱤ ᱡᱚᱛᱚ ᱠᱷᱚᱱ ᱢᱟᱲᱟᱝ ᱫᱚ ᱨᱳᱰ ᱵᱮᱱᱟᱜ ᱛᱟᱞᱮ ᱢᱟ, ᱟᱨ ᱩᱱᱤ ᱟᱡ ᱡᱟᱦᱟᱸ ᱨᱮ ᱱᱚᱣᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱞᱟᱜᱼᱟᱭ, ᱚᱱᱟ ᱡᱮᱢᱚᱱ ᱵᱟᱣᱩᱱᱰᱟᱨᱤᱜ ᱛᱟᱞᱮ ᱢᱟ᱾ ᱵᱟᱣᱩᱱᱰᱟᱨᱤ ᱦᱩᱭᱩᱜ ᱢᱟ, ᱥᱩᱱᱫᱚᱨᱤᱠᱚᱨᱚᱱ ᱦᱩᱭᱩᱜ ᱢᱟ᱾ ᱥᱩᱱᱫᱚᱨᱤᱠᱚᱨᱚᱱ ᱦᱩᱭᱩᱜ ᱛᱟᱞᱮ ᱢᱟ᱾ ᱟᱪᱪᱷᱟ᱾ ᱚᱱᱟᱜᱮ ᱟᱹᱞᱤᱧᱟᱜ ᱟᱥᱟ ᱫᱚ᱾ ᱛᱚ ᱴᱷᱤᱠ ᱜᱮᱭᱟ, ᱱᱩᱠᱤᱱ ᱠᱤᱱ ᱞᱟᱹᱭ ᱠᱮᱜᱼᱟ ᱱᱚᱣᱟ ᱚᱲᱟᱜ ᱨᱤᱱᱤᱡ ᱵᱟᱹᱦᱩ ᱢᱮᱱ ᱜᱟᱱᱚᱜᱼᱟ, ᱱᱩᱠᱩ ᱜᱮ ᱱᱟᱦᱟᱜ ᱢᱤᱫᱴᱟᱝ ᱟᱪᱟᱨ ᱵᱮᱵᱷᱟᱨ ᱫᱚᱦᱚ ᱠᱚ ᱟᱨ ᱟᱛᱳ ᱚᱲᱟᱜ, ᱱᱚᱣᱟ ᱚᱲᱟᱜ ᱠᱚ ᱱᱟᱦᱟᱜ ᱡᱮ ᱡᱮᱨᱮᱲ ᱯᱚᱛᱟᱣ ᱦᱚᱲ ᱠᱚ, ᱱᱩᱠᱩ ᱠᱚ ᱞᱟᱹᱭᱮᱫ ᱠᱟᱱ ᱡᱮ ᱵᱟᱝ, ᱱᱚᱣᱟ ᱟᱛᱳ ᱠᱟᱹᱴᱤᱡ ᱫᱷᱟᱨᱟ ᱰᱮᱵᱷᱞᱚᱯ ᱫᱚᱨᱠᱟᱨᱚᱜ ᱠᱟᱱᱟ, ᱟᱨᱚ ᱡᱟᱛᱮ ᱟᱨᱚ ᱨᱟᱢᱫᱟᱥ ᱴᱩᱰᱩ ᱫᱷᱚᱨᱚᱢ ᱜᱩᱨᱩ ᱞᱮᱠᱟᱛᱮ ᱟᱵᱚ ᱫᱤᱥᱚᱢ ᱦᱚᱲ ᱵᱚᱱ ᱵᱟᱲᱟᱭ ᱟᱠᱟᱫᱮᱭᱟ, ᱢᱮᱱᱠᱷᱟᱱ ᱟᱵᱚ ᱡᱮᱢᱚᱱ ᱥᱚᱨᱠᱟᱨ ᱠᱟᱹᱴᱤᱡ ᱫᱷᱟᱨᱟ ᱫᱷᱮᱭᱟᱱ ᱫᱚᱨᱠᱟᱨᱚᱜ ᱠᱟᱱᱟ ᱱᱚᱰᱮ, ᱡᱟᱛᱮ ᱢᱟᱱᱮ ᱱᱚᱰᱮ ᱦᱚᱲ ᱠᱚ ᱦᱤᱡᱩᱜ ᱠᱟᱱᱟ, ᱚᱥᱩᱵᱤᱫᱷᱟ ᱟᱞᱚ ᱠᱚ ᱛᱟᱦᱮᱱ ᱢᱟ᱾ ᱛᱮᱦᱮᱧ ᱡᱮᱢᱚᱱ ᱠᱚ ᱵᱟᱥᱟᱭᱮᱱ ᱛᱟᱵᱚᱱᱟ, ᱧᱤᱫᱟᱹ ᱡᱟᱹᱯᱤᱫ ᱚᱠᱟ ᱨᱮᱠᱚ ᱡᱟᱹᱯᱤᱫᱟ, ᱚᱠᱟ ᱨᱮᱫᱚ ᱵᱟᱝᱟ, ᱚᱱᱟ ᱞᱟᱹᱜᱤᱫ ᱛᱮ ᱵᱷᱚᱵᱚᱱ ᱦᱚᱸ ᱫᱚᱨᱠᱟᱨᱚᱜᱼᱟ᱾ ᱵᱷᱚᱵᱚᱱ ᱦᱚᱸ ᱡᱮᱢᱚᱱ ᱚᱱᱠᱟᱱᱟᱜ ᱫᱚᱨᱠᱟᱨ, ᱡᱟᱦᱟᱸᱛᱮ ᱟᱠᱚ ᱥᱟᱺᱜᱤᱧ ᱠᱷᱚᱱ ᱦᱮᱡ ᱠᱟᱛᱮᱫ ᱢᱤᱭᱩᱡᱤᱭᱟᱢ ᱦᱚᱸ ᱫᱚᱨᱠᱟᱨᱚᱜᱼᱟ, ᱡᱟᱦᱟᱸᱛᱮ ᱩᱱᱤᱭᱟᱜ ᱡᱟᱦᱟᱸ ᱛᱤᱱᱟᱹᱜ ᱜᱮ ᱢᱟᱨᱮ ᱵᱮᱱᱟᱣ ᱦᱚᱴᱚ ᱟᱠᱟᱫ, ᱚᱱᱟ ᱠᱚ ᱡᱮᱢᱚᱱ ᱦᱚᱲ ᱠᱚ ᱧᱮᱞ ᱪᱮᱫ ᱢᱟ ᱚᱸᱰᱮ ᱠᱷᱚᱱᱟᱜ, ᱵᱟᱲᱟᱭ ᱧᱟᱢ ᱠᱚ ᱚᱸᱰᱮ ᱠᱷᱚᱱᱟᱜ᱾ ᱡᱚᱠᱷᱚᱱ ᱫᱷᱚᱨᱚᱢ ᱯᱚᱨᱤᱵᱚᱨᱛᱚᱱᱚᱜ ᱠᱟᱱ ᱛᱟᱦᱮᱸᱜᱼᱟ, ᱩᱱ ᱡᱚᱠᱷᱚᱱ ᱚᱱᱟ ᱚᱠᱛᱚ ᱨᱮ ᱢᱩᱦᱤᱢᱮ ᱪᱟᱞᱟᱣ ᱞᱮᱫ ᱛᱟᱦᱮᱸᱫ ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱞ ᱛᱚᱞ ᱠᱟᱛᱮᱫ ᱡᱤᱣᱤ ᱵᱟᱧᱪᱟᱣ ᱥᱟᱶᱛᱮ ᱞᱟᱠᱪᱟᱨ ᱟᱹᱨᱤᱪᱟᱹᱞᱤ ᱠᱚ᱾ ᱟᱹᱞᱤᱧ ᱥᱟᱶ ᱡᱚᱲᱟᱣ ᱛᱟᱦᱮᱱ ᱛᱟᱵᱚᱱ ᱯᱮ ᱢᱚᱝᱜᱚᱞ ᱴᱩᱰᱩ, ᱱᱚᱝᱠᱟ ᱜᱮ ᱟᱯᱰᱮᱴ ᱱᱚᱣᱟ ᱠᱚ ᱪᱮᱱᱮᱞ ᱛᱟᱞᱟᱛᱮ ᱮᱢ ᱨᱮᱱᱟᱜ ᱞᱤᱧ ᱪᱮᱥᱴᱟᱭᱟ᱾ ᱥᱟᱱᱟᱢ ᱠᱚ ᱡᱚᱦᱟᱨ ᱜᱮ, ᱡᱚᱦᱟᱨ ᱟᱠᱚ ᱵᱮᱱ᱾ ᱥᱟᱱᱟᱢ ᱠᱚ ᱡᱚᱦᱟᱨ ᱜᱮ᱾ ᱦᱮᱸ᱾